ᱡᱟᱢᱥᱮᱫᱽᱯᱩᱨ ᱨᱮ ᱢᱤᱫ ᱮᱠᱥᱤᱰᱮᱱᱴ ᱦᱩᱭ ᱞᱮᱱᱟ, ᱡᱟᱦᱟᱸ ᱨᱮ ᱡᱩᱨᱤᱯᱟᱹᱨᱤᱭᱟᱜ ᱡᱤᱣᱤ ᱪᱟᱞᱟᱣ ᱟᱠᱟᱱᱟ᱾ ᱢᱮᱱᱠᱷᱟᱱ ᱱᱤᱛ ᱱᱚᱣᱟ ᱤᱫᱤ ᱠᱟᱛᱮ ᱱᱤᱛᱚᱜ ᱵᱤᱨᱳᱫᱷ ᱥᱚᱫᱚᱨᱚᱜ ᱠᱟᱱᱟ᱾ ᱱᱚᱣᱟ ᱜᱷᱚᱴᱚᱱ ᱡᱟᱢᱥᱮᱫᱽᱯᱩᱨ ᱨᱮᱱᱟᱜ ᱥᱩᱱᱫᱚᱨᱜᱚᱲ ᱛᱟᱛᱟᱦᱟᱛᱟ ᱰᱟᱦᱟᱨ ᱨᱮᱱᱟᱜ ᱡᱟᱦᱟᱸ ᱠᱟᱫᱟᱢᱰᱤ ᱢᱳᱲ ᱥᱟᱢᱟᱝ ᱨᱮ ᱥᱤᱟᱨᱯᱤᱮᱯᱷ ᱯᱷᱟᱹᱫᱟᱜ ᱠᱟᱨ ᱛᱮ ᱵᱟᱭᱤᱠ ᱮ ᱴᱷᱚᱠᱚᱨ ᱞᱮᱫᱟᱭ᱾ ᱟᱨ ᱚᱱᱟ ᱮᱠᱥᱤᱰᱮᱱᱴ ᱨᱮ ᱵᱟᱭᱤᱠ ᱨᱮ ᱛᱟᱦᱮᱸ ᱠᱟᱱ ᱟᱹᱠᱤᱱ ᱦᱟᱥᱵᱮᱱᱰ ᱣᱟᱭᱤᱯ ᱵᱟᱱᱟ ᱦᱚᱲ ᱜᱮᱠᱤᱱ ᱵᱚᱸᱜᱟ ᱟᱠᱟᱱᱟ᱾ ᱤᱱᱟᱹ ᱛᱟᱭᱱᱚᱢ ᱵᱟᱞᱮ ᱢᱟᱦᱟ ᱦᱤᱞᱳᱜ ᱦᱚᱲ ᱠᱚ ᱢᱩᱟᱵᱡᱟ ᱞᱟᱹᱜᱤᱫ ᱛᱮ ᱦᱚᱲ ᱠᱚ ᱮᱥᱮᱫ ᱮᱫ ᱠᱚᱣᱟ᱾ ᱟᱨ ᱤᱱᱟᱹ ᱛᱟᱭᱱᱚᱢ ᱯᱩᱞᱤᱥ ᱩᱱᱠᱩ ᱚᱲᱟᱜ ᱦᱚᱲ ᱟᱨ ᱟᱹᱛᱩ ᱦᱚᱲ ᱥᱟᱶ ᱜᱟᱯᱟᱞ ᱢᱟᱨᱟᱣ ᱞᱮᱱᱟ᱾ ᱟᱨ ᱤᱱᱟᱹ ᱛᱟᱭᱱᱚᱢ ᱦᱚᱸ ᱩᱱᱠᱩ ᱦᱚᱲ ᱚᱱᱟ ᱰᱟᱦᱟᱨ ᱠᱷᱚᱱ ᱵᱟᱝ ᱠᱚ ᱚᱪᱚᱜ ᱞᱮᱱᱟ᱾ ᱩᱱᱠᱩ ᱦᱚᱲᱟᱜ ᱞᱟᱹᱭ ᱡᱮ ᱜᱚᱡ ᱟᱠᱟᱱᱟ ᱵᱟᱱᱟ ᱦᱚᱲ ᱞᱟᱹᱜᱤᱫ ᱛᱮ 50 ᱞᱟᱠᱷ ᱴᱟᱠᱟ ᱢᱩᱟᱵᱡᱟ ᱠᱚ ᱮᱢᱚᱜ ᱢᱟ᱾ ᱤᱱᱟᱹ ᱛᱟᱭᱱᱚᱢ ᱡᱟᱢᱥᱮᱫᱽᱯᱩᱨ ᱠᱚ ᱚᱢᱤᱛ, ᱡᱟᱦᱟᱸ ᱫᱚ ᱥᱨᱤᱵᱟᱥᱛᱚᱵ, ᱵᱤᱰᱤᱳ ᱟᱨ ᱥᱟᱶᱛᱮ ᱢᱟᱨᱟᱝ ᱟᱹᱢᱟᱹᱞᱤᱭᱟᱹ ᱥᱮᱴᱮᱨ ᱞᱮᱱᱟ ᱠᱚ ᱟᱨ ᱥᱚᱨᱠᱟᱨ ᱯᱟᱦᱴᱟ ᱠᱷᱚᱱ ᱜᱚᱡ ᱟᱠᱟᱱ ᱦᱟᱥᱵᱮᱱᱰ ᱣᱟᱭᱤᱯ ᱟᱨ ᱨᱮᱱ ᱜᱤᱫᱽᱨᱟᱹ ᱞᱟᱹᱜᱤᱫ ᱛᱮ 1 ᱞᱟᱠᱷ ᱴᱟᱠᱟ ᱨᱮᱱᱟᱜ ᱢᱩᱟᱵᱡᱟ ᱠᱚ ᱮᱢ ᱠᱮᱫᱟ᱾ ᱤᱱᱟᱹ ᱛᱟᱭᱱᱚᱢ 11 ᱵᱟᱡᱮ ᱚᱠᱛᱚ ᱚᱱᱟ ᱢᱟᱹᱲᱤ ᱠᱚ ᱚᱪᱚᱜ ᱠᱮᱫᱟ ᱰᱟᱦᱟᱨ ᱠᱷᱚᱱ᱾ सड़क जाम पिछले विगत 5-6 घंटे से है यहाँ पर, जैसा आप देख रहे हैं। और दो डेथ, जो एक्सीडेंट परसों हुआ था, आज डेथ हुआ। माँ पिता का डेथ के बाद चार बच्ची और एक बच्चा है। हाँ सर। गांव वाले भी जुड़े हुए थे, उनकी भावनाओं को देखते हुए जो आपदा के तहत में जो सड़क दुर्घटना का मुआवजा है, उसको यथाशीघ्र दिलवाने की कार्रवाई का आश्वासन भी दिया गया है। पारिवारिक हित लाभ हुआ और उसके अतिरिक्त राशन वगैरह हुए, कस्तूरबा में बच्चों का एडमिशन या फिर अन्य जगह जहाँ पे बच्चे पढ़ाई कर रहे हैं, वहाँ पे कंटिन्यू करने के लिए जो सहयोग हो सकते हैं, सामाजिक सुरक्षा के अन्य जितने भी स्कीम्स होते हैं, जिसमें किसी तरह से भी सुविधा देने के लिए हम लोगों के पास जगह बनता है, वहाँ पे हर जगह पे इनको सुविधा दिलाया जाएगा।